ᱟᱨ ᱡᱟᱦᱟᱸ ᱛᱤᱱᱟᱹᱜ ᱟᱨᱴᱤᱥᱴ ᱠᱚ ᱢᱮᱱᱟᱜ ᱯᱮᱭᱟ, ᱥᱟᱱᱟᱢ ᱦᱚᱲ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱵᱮᱥᱛᱮ ᱠᱟᱹᱢᱤ ᱛᱟᱵᱚᱱ ᱯᱮ, ᱪᱮᱫᱟᱜ ᱥᱮ ᱥᱤᱱᱮᱢᱟ ᱥᱮ ᱮᱞᱵᱟᱢ ᱱᱚᱝᱠᱟᱱ ᱢᱤᱫᱴᱮᱱ ᱡᱟᱹᱨᱤᱭᱟ ᱠᱟᱱᱟ ᱡᱟᱦᱟᱸ ᱨᱮᱫᱚ ᱥᱚᱢᱟᱡᱽ ᱨᱮᱱᱟᱜ ᱡᱟᱦᱟᱸ ᱠᱟᱛᱷᱟ ᱠᱚ ᱟᱹᱰᱤ ᱟᱹᱰᱤ ᱵᱷᱟᱜᱮ ᱞᱮᱠᱟᱛᱮ ᱥᱚᱢᱟᱡᱽ ᱨᱮ ᱩᱫᱩᱜ ᱟᱭᱟᱵᱚᱱ, ᱦᱚᱲ ᱠᱚᱵᱚᱱ ᱩᱫᱩᱜ ᱫᱟᱲᱮᱭᱟᱠᱚᱣᱟ᱾ ᱛᱚ ᱚᱱᱠᱟᱱ ᱠᱚ ᱯᱷᱤᱞᱢ ᱠᱚᱵᱚᱱ ᱛᱮᱭᱟᱨ ᱢᱟ, ᱚᱱᱠᱟᱱ ᱠᱚ ᱮᱞᱵᱟᱢ ᱠᱚᱵᱚᱱ ᱛᱮᱭᱟᱨ ᱢᱟ, ᱡᱟᱦᱟᱸ ᱫᱚ ᱟᱵᱚᱨᱮᱱ ᱥᱚᱢᱟᱡᱽ ᱨᱮᱱᱟᱜ ᱠᱟᱛᱷᱟ ᱮᱴᱟᱜ ᱦᱚᱲ ᱴᱷᱮᱱ ᱵᱚᱱ ᱥᱚᱫᱚᱨ ᱥᱮᱴᱮᱨ ᱫᱟᱲᱮᱭᱟᱜᱼᱟ᱾ ᱨᱟᱹᱥᱠᱟᱹ ᱯᱷᱤᱞᱢ ᱯᱷᱮᱥᱴᱤᱵᱷᱟᱞ ᱨᱮᱱᱟᱜ ᱥᱤᱱᱮ ᱮᱣᱟᱨᱰ ᱥᱚᱢᱟᱨᱳᱦ ᱫᱚ 5 ᱢᱟᱭ 2025 ᱥᱳᱢᱵᱟᱨ ᱦᱤᱞᱳᱜ ᱦᱩᱭᱮᱱᱟ᱾ ᱱᱚᱣᱟ ᱫᱚ ᱥᱟᱱᱛᱟᱲᱤ ᱥᱤᱱᱮᱢᱟ ᱨᱮᱱᱟᱜ ᱫᱚ ᱨᱟᱝᱜᱟᱨᱟᱝ ᱠᱟᱨᱡᱚᱠᱨᱚᱢ ᱠᱟᱱᱟ᱾ ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱲᱟᱭ ᱨᱮᱱᱟᱜ ᱵᱚᱱ ᱨᱤᱠᱟᱹᱭᱟ ᱡᱮ ᱚᱠᱟ ᱠᱚ ᱯᱷᱤᱞᱢ ᱟᱣᱟᱨᱰ ᱮ ᱧᱟᱢ ᱟᱠᱟᱫᱼᱟᱭ ᱟᱨ ᱚᱠᱚᱭ ᱮᱠᱴᱨᱮᱥ ᱟᱨ ᱮᱠᱴᱚᱨ ᱠᱚ ᱟᱣᱟᱨᱰ ᱠᱚ ᱧᱟᱢ ᱟᱠᱟᱫᱼᱟ᱾ ᱡᱟᱢᱥᱮᱫᱽᱯᱩᱨ ᱨᱮᱱᱟᱜ ᱵᱤᱥᱱᱩᱯᱩᱨ ᱨᱮ ᱢᱮᱱᱟᱜ ᱱᱟᱨᱵᱷᱮᱨᱟᱢ ᱦᱟᱸᱥᱨᱟᱡᱽ ᱥᱠᱩᱞ ᱨᱮᱱᱟᱜ ᱥᱚᱵᱷᱟᱜᱟᱨ ᱨᱮ 5 ᱢᱟᱭ ᱥᱳᱢᱵᱟᱨ ᱦᱤᱞᱳᱜ ᱨᱟᱹᱥᱠᱟᱹ ᱥᱟᱱᱛᱟᱲᱤ ᱯᱷᱤᱞᱢ ᱯᱷᱮᱥᱴᱤᱵᱷᱟᱞ ᱨᱮᱱᱟᱜ ᱟᱭᱳᱡᱚᱱ ᱫᱚᱠᱚ ᱫᱚᱦᱚ ᱞᱮᱫᱼᱟ᱾ ᱨᱟᱹᱥᱠᱟᱹ ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ Pandit Raghunath Academy of Santali Cinema and Art᱾ ᱱᱚᱰᱮ ᱫᱚ ᱡᱷᱟᱲᱠᱷᱚᱸᱰ, ᱵᱟᱝᱜᱟᱞ ᱟᱨ ᱩᱲᱤᱥᱥᱟ ᱠᱚᱨᱮᱱ ᱠᱟᱞᱟᱠᱟᱨ ᱠᱚ ᱟᱠᱚᱣᱟᱜ ᱥᱟᱝᱥᱠᱨᱤᱛᱤᱠ ᱟᱨ ᱟᱠᱚᱣᱟᱜ ᱠᱟᱞᱟ ᱠᱚᱠᱚ ᱫᱮᱠᱷᱟᱣ ᱥᱚᱫᱚᱨ ᱠᱮᱫᱼᱟ᱾ ᱱᱚᱣᱟ ᱦᱮᱯᱨᱟᱣ ᱨᱮᱫᱚ 21 ᱥᱤᱨᱯᱷᱟᱹ ᱠᱚ ᱮᱢᱟᱜ ᱠᱚᱣᱟ, ᱡᱟᱦᱟᱸ ᱫᱟᱨᱟᱭ ᱛᱮ ᱥᱟᱱᱛᱟᱲᱤ ᱥᱤᱱᱮᱢᱟ ᱨᱮᱱ ᱨᱟᱠᱟᱵ ᱠᱟᱱ ᱟᱨ ᱱᱟᱯᱟᱭ ᱠᱟᱞᱟᱠᱟᱨ ᱠᱚ ᱥᱟᱨᱦᱟᱣ ᱠᱮᱫ ᱠᱚᱣᱟ᱾ ᱱᱟᱱᱟ ᱦᱩᱱᱟᱹᱨᱟᱜ ᱯᱟᱨᱚᱢᱯᱚᱨᱤᱠ ᱦᱚᱨᱚᱜ ᱵᱟᱸᱫᱮ ᱟᱛᱮ ᱠᱚ ᱥᱟᱡᱟᱣ ᱟᱠᱟᱱ ᱠᱟᱞᱟᱠᱟᱨ ᱠᱚᱫᱚ ᱢᱚᱧᱪ ᱨᱮ ᱮᱱᱮᱡ ᱥᱮᱨᱮᱧ ᱠᱚ ᱫᱮᱠᱷᱟᱣ ᱠᱮᱫᱼᱟ ᱟᱨ ᱧᱮᱧᱮᱞᱤᱭᱟᱹ ᱠᱚᱠᱚ ᱨᱟᱹᱥᱠᱟᱹ ᱦᱚᱪᱚ ᱠᱮᱫ ᱠᱚᱣᱟ᱾ ᱱᱚᱣᱟ ᱚᱠᱛᱚ ᱨᱮ ᱥᱟᱱᱛᱟᱲᱤ ᱯᱷᱤᱞᱢ ᱡᱚᱜᱚᱛ ᱨᱮ ᱞᱟᱦᱟᱱᱛᱤᱜ ᱢᱟ, ᱪᱷᱮᱛᱨᱤᱭᱚ ᱯᱟᱹᱨᱥᱤ ᱛᱮ ᱵᱮᱱᱟᱣ ᱟᱠᱟᱱ ᱯᱷᱤᱞᱢ ᱠᱚ ᱥᱟᱨᱦᱟᱣ ᱠᱮᱫᱼᱟ ᱟᱨ ᱟᱹᱫᱤᱵᱟᱹᱥᱤ ᱥᱚᱝᱥᱠᱨᱤᱛᱤ ᱠᱚ ᱵᱟᱧᱪᱟᱣ ᱛᱟᱦᱮᱱ ᱨᱮᱱᱟᱜ ᱠᱚ ᱠᱟᱛᱷᱟ ᱵᱟᱲᱟ ᱠᱮᱫᱼᱟ᱾ ᱨᱟᱹᱥᱠᱟᱹ ᱯᱷᱤᱞᱢ ᱯᱷᱮᱥᱴᱤᱵᱷᱟᱞ ᱫᱚ ᱠᱷᱟᱹᱞᱤ ᱯᱨᱚᱛᱤᱵᱷᱟ ᱠᱚ ᱥᱤᱨᱯᱷᱟᱹ ᱮᱢ ᱨᱮᱱᱟᱜ ᱢᱚᱧᱪ ᱫᱚ ᱵᱟᱝ ᱠᱟᱱᱟ, ᱱᱚᱣᱟ ᱫᱚ ᱥᱚᱢᱩᱫᱟᱭ ᱨᱮᱱᱟᱜ ᱥᱟᱝᱥᱠᱨᱤᱛᱤᱠ ᱯᱚᱦᱪᱟᱱ ᱠᱚ ᱫᱤᱥᱚᱢ ᱦᱚᱲ ᱛᱟᱞᱟᱨᱮ ᱫᱚᱦᱚ ᱟᱠᱟᱫᱼᱟᱭ᱾ ᱨᱟᱹᱥᱠᱟᱹ ᱥᱟᱱᱛᱟᱲᱤ ᱯᱷᱤᱞᱢ ᱯᱷᱮᱥᱴᱤᱵᱷᱟᱞ ᱨᱮᱱᱟᱜ ᱥᱤᱱᱮ ᱮᱣᱟᱨᱰ ᱥᱚᱢᱟᱨᱳᱦ ᱨᱮᱫᱚ ᱢᱟᱨᱟᱝ ᱯᱮᱲᱟ ᱞᱮᱠᱟ ᱛᱮᱫᱚ ᱠᱤᱱ ᱛᱟᱦᱮᱸ ᱠᱟᱱᱟ ᱯᱚᱥᱪᱤᱢ ᱵᱟᱝᱜᱟᱞ ᱨᱤᱱᱤᱡ ᱢᱚᱱᱛᱨᱤ ᱵᱤᱨᱵᱷᱟᱱ ᱦᱟᱸᱥᱫᱟ ᱟᱨ ᱵᱤᱥᱤᱥᱴ ᱚᱛᱤᱛᱷᱤ ᱞᱮᱠᱟ ᱛᱮᱫᱚ ᱠᱤᱱ ᱛᱟᱦᱮᱸ ᱠᱟᱱᱟ ᱯᱩᱨᱵ ᱵᱤᱫᱷᱟᱭᱚᱠ ᱪᱩᱱᱱᱤᱵᱟᱞᱟ ᱦᱟᱸᱥᱫᱟ, ᱴᱟᱴᱟ ᱥᱴᱤᱞ ᱯᱷᱟᱣᱩᱱᱰᱮᱥᱚᱱ ᱨᱤᱱᱤᱡ ᱡᱤᱨᱮᱱ ᱴᱚᱯᱱᱚ, ᱯᱚᱫᱽᱢᱚᱥᱨᱤ ᱫᱟᱭᱟᱢᱚᱱᱛᱤ ᱵᱮᱥᱨᱟ, ᱯᱩᱨᱵ ᱵᱤᱫᱷᱟᱭᱚᱠ ᱥᱚᱦ ᱨᱟᱹᱥᱠᱟᱹ ᱨᱤᱱᱤᱡ ᱱᱤᱨᱫᱮᱥᱚᱠ ᱥᱩᱨᱡᱚ ᱥᱤᱝ ᱵᱮᱥᱨᱟ, ᱵᱷᱚᱜᱽᱞᱟ ᱥᱚᱨᱮᱱ ᱛᱟᱠᱚ ᱠᱚ ᱛᱟᱦᱮᱸ ᱠᱟᱱᱟ᱾ ᱯᱮᱲᱟ ᱠᱚᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱪᱤᱛᱟᱹᱨ ᱨᱮ ᱵᱟᱦᱟ ᱢᱟᱞᱟ ᱟᱨᱟᱣ ᱠᱟᱛᱮᱫ ᱟᱨ ᱫᱤᱭᱟᱹᱲᱟ ᱠᱚ ᱡᱩᱞ ᱠᱟᱛᱮᱫ ᱟᱣᱟᱨᱰ ᱥᱚᱢᱟᱨᱳᱦ ᱠᱚ ᱮᱛᱚᱦᱚᱵ ᱠᱮᱫᱼᱟ᱾ ᱟᱣᱟᱨᱰ ᱥᱚᱢᱟᱨᱳᱦ ᱨᱮᱫᱚ 21 ᱠᱮᱴᱮᱜᱚᱨᱤ ᱨᱮ ᱥᱤᱨᱯᱷᱟᱹ ᱫᱚᱠᱚ ᱦᱟᱹᱴᱤᱧ ᱠᱮᱜᱼᱟ᱾ ᱡᱚᱛᱚ ᱠᱮᱴᱮᱜᱚᱨᱤ ᱠᱷᱚᱱ ᱯᱮᱭᱟ ᱯᱮᱭᱟ ᱯᱷᱤᱞᱢ ᱠᱚ ᱱᱚᱢᱤᱱᱮᱴ ᱞᱮᱫ ᱛᱟᱦᱮᱸᱜᱼᱟ, ᱡᱟᱦᱟᱸ ᱨᱮ ᱵᱮᱥᱴ ᱯᱷᱤᱞᱢ ᱨᱮᱱᱟᱜ ᱥᱤᱨᱯᱷᱟᱹ ᱫᱚ ᱥᱟᱠᱟᱢ ᱟᱞᱚᱢ ᱚᱲᱮᱡᱟ ᱠᱚ ᱮᱢᱟᱫᱮᱭᱟ᱾ ᱵᱮᱥᱴ ᱮᱠᱴᱚᱨ ᱟᱨ ᱮᱠᱴᱨᱮᱥ ᱨᱮᱱᱟᱜ ᱥᱤᱨᱯᱷᱟᱹ ᱫᱚ ᱯᱨᱤᱭᱚ ᱦᱮᱢᱵᱨᱚᱢ ᱛᱟᱹᱠᱤᱱ ᱠᱚ ᱮᱢᱟᱜ ᱠᱤᱱᱟ, ᱡᱟᱦᱟᱸᱭ ᱫᱚ ᱡᱚᱱᱚᱢ ᱡᱚᱱᱚᱢ ᱯᱷᱤᱞᱢ ᱨᱮᱠᱤᱱ ᱠᱟᱹᱢᱤ ᱟᱠᱟᱫ ᱛᱟᱦᱮᱸᱜᱼᱟ, ᱟᱨ ᱴᱤᱱᱟ ᱦᱮᱢᱵᱨᱚᱢ ᱛᱟᱹᱠᱤᱱ ᱫᱚ ᱥᱟᱠᱟᱢ ᱟᱞᱚᱢ ᱚᱲᱮᱡᱟ ᱨᱮᱠᱤᱱ ᱠᱟᱹᱢᱤ ᱟᱠᱟᱫ ᱛᱟᱦᱮᱸᱜᱼᱟ᱾ ᱵᱮᱥᱴ ᱰᱟᱭᱨᱮᱠᱴᱚᱨ ᱨᱮᱱᱟᱜ ᱥᱤᱨᱯᱷᱟᱹ ᱫᱚ ᱫᱚᱥᱨᱚᱛᱷ ᱦᱟᱸᱥᱫᱟ ᱛᱟᱹᱠᱤᱱ ᱠᱚ ᱮᱢᱟᱜ ᱠᱤᱱᱟ᱾ ᱚᱸᱰᱮ ᱠᱤᱱ ᱛᱟᱦᱮᱸ ᱠᱟᱱ ᱢᱟᱨᱟᱝ ᱯᱮᱲᱟ ᱵᱤᱨᱵᱟᱦᱟ ᱦᱟᱸᱥᱫᱟ ᱛᱟᱹᱠᱤᱱ ᱫᱚᱠᱤᱱ ᱞᱟᱹᱭ ᱠᱮᱜᱼᱟ ᱡᱮ ᱱᱤᱛᱚᱜᱟᱜ ᱚᱠᱛᱚ ᱨᱮᱫᱚ ᱥᱟᱱᱛᱟᱲᱤ ᱟᱨ ᱮᱴᱟᱜᱟᱜ ᱪᱷᱮᱛᱨᱤᱭᱚ ᱯᱷᱤᱞᱢ ᱠᱚᱦᱚᱸ ᱟᱹᱰᱤ ᱱᱟᱯᱟᱭ ᱠᱚ ᱵᱮᱱᱟᱜ ᱠᱟᱱᱟ᱾ ᱦᱤᱡᱩᱜ ᱠᱟᱱ ᱚᱠᱛᱚ ᱨᱮᱫᱚ ᱱᱚᱣᱟ ᱫᱚ ᱟᱨᱦᱚᱸ ᱵᱮᱥᱤ ᱥᱚᱢᱨᱤᱫᱷ ᱟᱨ ᱵᱤᱠᱥᱤᱛ ᱵᱮᱱᱟᱜᱼᱟ᱾ ᱱᱤᱛᱚᱜᱟᱜ ᱚᱠᱛᱚ ᱨᱮᱫᱚ ᱚᱠᱚᱭ ᱱᱤᱨᱢᱟᱛᱟ ᱥᱮ ᱚᱠᱚᱭ ᱱᱤᱨᱫᱮᱥᱚᱠ ᱦᱚᱸ ᱥᱚᱨᱠᱟᱨ ᱯᱟᱦᱴᱟ ᱥᱮᱫ ᱠᱷᱚᱱ ᱜᱚᱲᱚ ᱵᱟᱠᱚ ᱧᱟᱢᱮᱜᱼᱟ᱾ ᱮᱱᱛᱮ ᱨᱮᱦᱚᱸ ᱱᱤᱨᱢᱟᱛᱟ ᱟᱨ ᱱᱤᱨᱫᱮᱥᱚᱠ ᱫᱚ ᱟᱠᱚᱣᱟᱜ ᱠᱷᱚᱨᱪᱟ ᱛᱮ ᱯᱷᱤᱞᱢ ᱠᱚ ᱵᱮᱱᱟᱣᱮᱜᱼᱟ ᱟᱨ ᱯᱷᱤᱞᱢ ᱤᱱᱰᱟᱥᱴᱨᱤ ᱦᱚᱸ ᱠᱮᱴᱮᱡ ᱠᱚ ᱵᱮᱱᱟᱣᱮᱜᱼᱟ᱾ ᱡᱷᱟᱲᱠᱷᱚᱸᱰ ᱨᱤᱱᱤᱡ ᱯᱚᱱᱚᱛ ᱥᱚᱨᱠᱟᱨ ᱴᱷᱮᱱ ᱱᱮᱦᱚᱨᱚᱜ ᱠᱟᱱᱟ ᱡᱮ ᱥᱟᱱᱛᱟᱲᱤ ᱟᱨ ᱪᱷᱮᱛᱨᱤᱭᱚ ᱯᱷᱤᱞᱢ ᱠᱚ ᱥᱚᱢᱨᱤᱫᱷ ᱟᱨ ᱵᱤᱠᱥᱤᱛ ᱵᱮᱱᱟᱣ ᱞᱟᱹᱜᱤᱫ ᱛᱮ ᱱᱤᱨᱢᱟᱛᱟ ᱟᱨ ᱱᱤᱨᱫᱮᱥᱚᱠ ᱠᱚ ᱜᱚᱲᱚ ᱮᱢ ᱫᱚᱨᱠᱟᱨ᱾ ᱩᱱᱠᱤᱱ ᱠᱤᱱ ᱞᱟᱹᱭ ᱠᱮᱜᱼᱟ ᱡᱮ ᱡᱷᱟᱲᱠᱷᱚᱸᱰ ᱥᱟᱶᱛᱮ ᱥᱩᱨ ᱥᱩᱯᱩᱨ ᱨᱮᱱᱟᱜ ᱯᱚᱱᱚᱛ ᱠᱚᱨᱮ ᱯᱷᱤᱞᱢ ᱵᱮᱱᱟᱣ ᱞᱟᱹᱜᱤᱫ ᱛᱮ ᱟᱹᱰᱤ ᱱᱟᱯᱟᱭ ᱞᱳᱠᱮᱥᱚᱱ ᱠᱚ ᱢᱮᱱᱟᱜᱼᱟ᱾ ᱡᱩᱫᱤ ᱥᱚᱨᱠᱟᱨ ᱯᱟᱦᱴᱟ ᱥᱮᱫ ᱠᱷᱚᱱ ᱱᱤᱨᱢᱟᱛᱟ ᱱᱤᱨᱫᱮᱥᱚᱠ ᱠᱚ ᱜᱚᱲᱚ ᱠᱚ ᱧᱟᱢ ᱞᱮᱠᱷᱟᱱ ᱵᱚᱞᱤᱣᱩᱰ ᱞᱮᱠᱟᱜᱮ ᱱᱟᱯᱟᱭ ᱱᱟᱯᱟᱭ ᱯᱷᱤᱞᱢ ᱠᱚ ᱵᱮᱱᱟᱣ ᱫᱟᱲᱮᱭᱟᱜᱼᱟ᱾ ᱨᱟᱹᱥᱠᱟᱹ ᱥᱟᱱᱛᱟᱲᱤ ᱯᱷᱤᱞᱢ ᱯᱷᱮᱥᱴᱤᱵᱷᱟᱞ ᱨᱮᱱᱟᱜ ᱚᱠᱛᱚ ᱨᱮ ᱯᱨᱚᱠᱷᱭᱟᱛ ᱥᱟᱦᱤᱛᱠᱟᱨ ᱟᱨ ᱥᱚᱢᱟᱡᱽ ᱥᱮᱵᱤ ᱥᱩᱨᱡᱚ ᱥᱤᱝ ᱵᱮᱥᱨᱟ ᱛᱟᱹᱠᱤᱱ ᱫᱚ ᱟᱹᱠᱤᱱᱟᱜ ᱯᱨᱮᱨᱚᱱᱟᱫᱟᱭᱤ ᱥᱚᱢᱵᱳᱫᱷᱚᱱ ᱨᱮᱠᱤᱱ ᱞᱟᱹᱭ ᱠᱮᱜᱼᱟ ᱡᱮ ᱥᱤᱱᱮᱢᱟ ᱫᱚ ᱠᱷᱟᱹᱞᱤ ᱢᱚᱱᱳᱨᱚᱧᱡᱚᱱ ᱨᱮᱱᱟᱜ ᱢᱟᱫᱽᱫᱷᱚᱢ ᱫᱚ ᱵᱟᱝ ᱠᱟᱱᱟ, ᱱᱚᱣᱟ ᱫᱚ ᱥᱚᱢᱟᱡᱽ ᱨᱮᱱᱟᱜ ᱟᱨᱥᱤ ᱠᱟᱱᱟ᱾ ᱩᱱᱠᱤᱱ ᱠᱤᱱ ᱞᱟᱹᱭ ᱠᱮᱜᱼᱟ ᱡᱮ ᱥᱤᱱᱮᱢᱟ ᱨᱮ ᱚᱱᱟ ᱫᱟᱲᱮ ᱢᱮᱱᱟᱜᱼᱟ ᱡᱟᱦᱟᱸ ᱛᱮ ᱥᱚᱢᱟᱡᱽ ᱨᱮᱱᱟᱜ ᱩᱭᱦᱟᱹᱨ, ᱢᱟᱱᱥᱤᱠᱛᱟ ᱟᱨ ᱦᱚᱨ ᱠᱚ ᱵᱚᱫᱚᱞ ᱫᱟᱲᱮᱭᱟᱜᱼᱟ᱾ ᱡᱟᱦᱟᱸ ᱥᱚᱝᱥᱠᱨᱤᱛᱤ ᱜᱮ ᱵᱟᱧᱪᱟᱣ ᱫᱚᱦᱚ ᱞᱟᱹᱜᱤᱫ ᱫᱚ ᱦᱤᱡᱩᱜ ᱠᱟᱱ ᱯᱤᱲᱦᱤ ᱠᱚ ᱫᱷᱟᱹᱵᱤᱡ ᱥᱮᱴᱮᱨ ᱞᱟᱹᱜᱤᱫ ᱫᱚ ᱯᱷᱤᱞᱢ ᱫᱚ ᱟᱹᱰᱤ ᱢᱟᱨᱟᱝ ᱟᱦᱟᱢ ᱵᱷᱩᱢᱤᱠᱟ ᱠᱟᱱᱟ᱾ ᱵᱤᱥᱮᱥ ᱨᱩᱯ ᱛᱮ ᱪᱷᱮᱛᱨᱤᱭᱚ ᱟᱨ ᱡᱚᱱᱡᱟᱛᱤᱭᱚ ᱵᱷᱟᱥᱟ ᱨᱮᱱᱟᱜ ᱯᱷᱤᱞᱢ ᱠᱚ ᱢᱟᱫᱽᱫᱷᱚᱢ ᱛᱮ ᱠᱷᱟᱹᱞᱤ ᱥᱟᱝᱥᱠᱨᱤᱛᱤᱠ ᱯᱟᱦᱪᱟᱱ ᱨᱮᱱᱟᱜ ᱫᱟᱲᱮ ᱫᱚ ᱵᱟᱭ ᱧᱟᱢᱚᱜᱼᱟ, ᱢᱮᱱᱠᱷᱟᱱ ᱱᱚᱣᱟ ᱛᱮᱫᱚ ᱥᱟᱢᱟᱡᱤᱠ ᱥᱚᱨᱚᱠᱟᱨ ᱠᱚᱦᱚᱸ ᱱᱟᱣᱟᱱᱟᱜ ᱫᱤᱥᱟ ᱧᱟᱢᱚᱜᱼᱟ᱾ ᱵᱮᱥᱨᱟ ᱛᱟᱹᱠᱤᱱ ᱠᱤᱱ ᱞᱟᱹᱭ ᱠᱮᱜᱼᱟ ᱡᱮ ᱥᱟᱱᱛᱟᱲᱤ ᱥᱤᱱᱮᱢᱟ ᱞᱮᱠᱟᱱᱟᱜ ᱪᱷᱩᱴᱟᱹᱣ ᱛᱮ ᱟᱹᱫᱤᱵᱟᱹᱥᱤ ᱥᱚᱢᱟᱡᱽ ᱨᱮᱱᱟᱜ ᱯᱚᱨᱚᱢᱯᱚᱨᱟ, ᱥᱚᱢᱚᱥᱥᱟ, ᱥᱚᱝᱜᱷᱚᱨᱥ ᱟᱨ ᱩᱢᱢᱤᱫ ᱠᱚ ᱢᱟᱲᱟᱝ ᱥᱮᱫ ᱦᱤᱡᱩᱜᱼᱟ᱾ ᱡᱟᱦᱟᱸᱛᱮ ᱢᱩᱠᱷᱭᱚ ᱫᱷᱟᱨᱟ ᱨᱮᱱᱟᱜ ᱥᱚᱢᱟᱡᱽ ᱨᱮ ᱵᱮᱦᱛᱚᱨ ᱥᱚᱢᱚᱡᱽ ᱟᱨ ᱥᱚᱢᱟᱵᱮᱥ ᱨᱮᱱᱟᱜ ᱵᱷᱟᱣᱱᱟ ᱠᱚ ᱵᱤᱠᱥᱤᱛᱚᱜᱼᱟ᱾ ᱩᱱᱠᱤᱱ ᱫᱚ ᱡᱩᱣᱟᱹᱱ ᱠᱚᱠᱤᱱ ᱟᱦᱣᱟᱱ ᱠᱮᱫ ᱠᱚᱣᱟ ᱡᱮ ᱟᱯᱮ ᱫᱚ ᱟᱯᱮᱭᱟᱜ ᱯᱟᱹᱨᱥᱤ ᱟᱨ ᱥᱚᱝᱥᱠᱨᱤᱛᱤ ᱠᱚ ᱥᱤᱱᱮᱢᱟ ᱫᱟᱨᱟᱭ ᱛᱮ ᱟᱯᱮᱭᱟᱜ ᱠᱟᱛᱷᱟ ᱠᱚ ᱫᱩᱱᱤᱭᱟᱹ ᱥᱟᱹᱵᱤᱡ ᱥᱮᱴᱮᱨ ᱯᱮ᱾ ᱱᱤᱛᱚᱜ ᱫᱚᱵᱚᱱ ᱠᱟᱛᱷᱟᱭᱟ ᱡᱮ ᱚᱠᱟ ᱚᱠᱟ ᱯᱷᱤᱞᱢ ᱟᱨ ᱚᱠᱚᱭ ᱚᱠᱚᱭ ᱠᱚ ᱚᱠᱟ ᱥᱤᱨᱯᱷᱟᱹ ᱠᱚ ᱧᱟᱢ ᱟᱠᱟᱫᱼᱟ᱾ ᱵᱮᱥᱴ ᱯᱷᱤᱞᱢ ᱨᱮᱱᱟᱜ ᱟᱣᱟᱨᱰ ᱫᱚᱭ ᱧᱟᱢ ᱟᱠᱟᱫᱼᱟᱭ ᱥᱟᱠᱟᱢ ᱟᱞᱚᱢ ᱚᱲᱮᱡᱟ᱾ ᱵᱮᱥᱴ ᱰᱟᱭᱨᱮᱠᱴᱚᱨ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱫᱚᱥᱚᱨᱚᱛᱷ ᱦᱟᱸᱥᱫᱟ ᱥᱟᱠᱟᱢ ᱟᱞᱚᱢ ᱚᱲᱮᱡᱟ ᱞᱟᱹᱜᱤᱫ᱾ ᱵᱮᱥᱴ ᱥᱴᱳᱨᱤ ᱨᱟᱭᱴᱟᱨ ᱞᱟᱹᱜᱤᱫ ᱥᱤᱨᱯᱷᱟᱹ ᱫᱚᱭ ᱧᱟᱢ ᱟᱠᱟᱫᱼᱟᱭ ᱢᱟᱱᱥᱤᱝ ᱢᱟᱹᱡᱷᱤ ᱥᱟᱠᱟᱢ ᱟᱞᱚᱢ ᱚᱲᱮᱡᱟ ᱞᱟᱹᱜᱤᱫ᱾ ᱵᱮᱥᱴ ᱮᱠᱴᱚᱨ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱯᱨᱤᱭᱚ ᱦᱮᱢᱵᱨᱚᱢ ᱡᱚᱱᱚᱢ ᱡᱚᱱᱚᱢ ᱯᱷᱤᱞᱢ ᱞᱟᱹᱜᱤᱫ᱾ ᱵᱮᱥᱴ ᱮᱠᱴᱨᱮᱥ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱴᱤᱱᱟ ᱦᱮᱢᱵᱨᱚᱢ ᱥᱟᱠᱟᱢ ᱟᱞᱚᱢ ᱚᱲᱮᱡᱟ ᱞᱟᱹᱜᱤᱫ᱾ ᱵᱮᱥᱴ ᱥᱟᱯᱳᱨᱴᱤᱝ ᱮᱠᱴᱚᱨ ᱞᱟᱹᱜᱤᱫ ᱥᱤᱨᱯᱷᱟᱹ ᱫᱚᱭ ᱧᱟᱢ ᱟᱠᱟᱫᱼᱟᱭ ᱫᱤᱯᱚᱠ ᱵᱟᱨᱤ ᱡᱚᱱᱚᱢ ᱡᱚᱱᱚᱢ ᱯᱷᱤᱞᱢ ᱞᱟᱹᱜᱤᱫ᱾ ᱵᱮᱥᱴ ᱥᱟᱯᱳᱨᱴᱤᱝ ᱮᱠᱴᱨᱮᱥ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱨᱟᱱᱤ ᱫᱮᱣᱜᱚᱢ ᱡᱚᱱᱚᱢ ᱡᱚᱱᱚᱢ ᱯᱷᱤᱞᱢ ᱞᱟᱹᱜᱤᱫ᱾ ᱵᱮᱥᱴ ᱪᱚᱨᱤᱛᱨᱚ ᱚᱵᱷᱤᱱᱮᱛᱟ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱯᱚᱝᱠᱚᱡᱽ ᱢᱩᱨᱢᱩ ᱥᱟᱠᱟᱢ ᱟᱞᱚᱢ ᱚᱲᱮᱡᱟ ᱞᱟᱹᱜᱤᱫ᱾ ᱵᱮᱥᱴ ᱪᱚᱨᱤᱛᱨᱚ ᱚᱵᱷᱤᱱᱮᱛᱨᱤ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱚᱧᱡᱚᱞᱤ ᱴᱩᱰᱩ ᱥᱚᱨᱮᱥ ᱫᱚ ᱚᱠᱚᱭ ᱛᱤᱧ᱾ ᱵᱮᱥᱴ ᱦᱟᱥᱭᱚ ᱠᱟᱞᱟᱠᱟᱨ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱞᱚᱠᱷᱚᱱ ᱢᱩᱨᱢᱩ ᱯᱟᱯ ᱨᱮᱱᱟᱜ ᱠᱩᱲᱟᱹᱭ ᱞᱟᱹᱜᱤᱫ᱾ ᱵᱮᱥᱴ ᱵᱷᱤᱞᱮᱱ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱡᱚᱭ ᱢᱩᱨᱢᱩ ᱥᱟᱠᱟᱢ ᱟᱞᱚᱢ ᱚᱲᱮᱡᱟ ᱞᱟᱹᱜᱤᱫ᱾ ᱵᱮᱥᱴ ᱠᱳᱨᱤᱭᱳᱜᱨᱟᱯᱷᱟᱨ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱥᱴᱟᱨ ᱥᱚᱧᱡᱩ ᱥᱟᱹᱨᱤ ᱠᱟᱛᱷᱟ ᱟᱨ ᱟᱢ ᱞᱟᱹᱜᱤᱫ᱾ ᱵᱮᱥᱴ ᱥᱚᱝᱜᱤᱛᱠᱟᱨ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱰᱤᱰᱤ ᱵᱳᱨᱳ ᱟᱨ ᱥᱚᱛᱭᱚ ᱨᱟᱢ ᱚᱣᱞᱟ ᱢᱚᱱᱮ ᱟᱨ ᱡᱚᱱᱚᱢ ᱡᱚᱱᱚᱢ ᱞᱟᱹᱜᱤᱫ᱾ ᱵᱮᱥᱴ ᱢᱮᱞ ᱥᱤᱝᱜᱟᱨ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱱᱮᱞᱥᱚᱱ ᱴᱩᱰᱩ ᱥᱟᱹᱨᱤ ᱠᱟᱛᱷᱟ ᱟᱢ ᱞᱟᱹᱜᱤᱫ᱾ ᱵᱮᱥᱴ ᱯᱷᱤᱢᱮᱞ ᱥᱤᱝᱜᱟᱨ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱯᱩᱨᱱᱤᱢᱟ ᱥᱚᱨᱮᱱ ᱥᱟᱹᱨᱤ ᱠᱟᱛᱷᱟ ᱟᱢ ᱞᱟᱹᱜᱤᱫ᱾ ᱵᱮᱥᱴ ᱜᱤᱛᱠᱟᱨ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱥᱚᱧᱡᱚᱭ ᱥᱚᱨᱮᱱ ᱥᱟᱹᱨᱤ ᱠᱟᱛᱷᱟ ᱟᱢ ᱞᱟᱹᱜᱤᱫ᱾ ᱵᱮᱥᱴ DOP ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱨᱟᱡᱽ ᱢᱳᱦᱚᱱ ᱥᱚᱨᱮᱱ ᱥᱟᱠᱟᱢ ᱟᱞᱚᱢ ᱚᱲᱮᱡᱟ ᱞᱟᱹᱜᱤᱫ᱾ ᱵᱮᱥᱴ ᱮᱰᱤᱴᱚᱨ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱨᱟᱡᱽ ᱢᱳᱦᱚᱱ ᱥᱚᱨᱮᱱ ᱥᱟᱠᱟᱢ ᱟᱞᱚᱢ ᱚᱲᱮᱡᱟ ᱞᱟᱹᱜᱤᱫ᱾ ᱵᱮᱥᱴ ᱪᱟᱭᱤᱞᱰ ᱟᱨᱴᱤᱥᱴ ᱨᱮᱱᱟᱜ ᱥᱤᱨᱯᱷᱟᱹ ᱫᱚᱭ ᱧᱟᱢ ᱟᱠᱟᱫᱼᱟᱭ ᱡᱚᱭᱨᱟᱢ ᱢᱟᱨᱰᱤ ᱯᱟᱯ ᱨᱮᱱᱟᱜ ᱠᱩᱲᱟᱹᱭ ᱞᱟᱹᱜᱤᱫ᱾ ᱡᱩᱨᱤ ᱟᱣᱟᱨᱰ ᱯᱷᱚᱨ ᱮᱠᱴᱚᱨ ᱞᱟᱹᱜᱤᱫ ᱥᱤᱨᱯᱷᱟᱹ ᱫᱚᱠᱤᱱ ᱧᱟᱢ ᱟᱠᱟᱫᱼᱟ ᱨᱚᱜᱷᱩᱱᱟᱛᱷ ᱴᱩᱰᱩ᱾ ᱡᱩᱨᱤ ᱟᱣᱟᱨᱰ ᱯᱷᱚᱨ ᱯᱷᱤᱞᱢ ᱨᱮᱱᱟᱜ ᱥᱤᱨᱯᱷᱟᱹ ᱫᱚᱠᱤᱱ ᱧᱟᱢ ᱟᱠᱟᱫᱼᱟ ᱡᱚᱱᱚᱢ ᱡᱚᱱᱚᱢ᱾ ᱨᱟᱹᱥᱠᱟᱹ ᱟᱭᱠᱚᱱᱤᱠ ᱵᱮᱥᱨᱟ ᱟᱣᱟᱨᱰ ᱨᱮᱱᱟᱜ ᱥᱤᱨᱯᱷᱟᱹ ᱫᱚᱠᱤᱱ ᱧᱟᱢ ᱟᱠᱟᱫᱼᱟ ᱵᱤᱨ ᱵᱟᱦᱟ ᱦᱟᱸᱥᱫᱟ ᱛᱟᱹᱠᱤᱱ᱾ ᱛᱚᱵᱮ ᱜᱟᱛᱮ ᱵᱚᱱ ᱧᱮᱞ ᱠᱮᱫ ᱜᱮᱭᱟ ᱡᱮ ᱨᱟᱹᱥᱠᱟᱹ ᱥᱟᱱᱛᱟᱲᱤ ᱯᱷᱤᱞᱢ ᱯᱷᱮᱥᱴᱤᱵᱷᱟᱞ ᱟᱣᱟᱨᱰ ᱥᱚᱢᱟᱨᱳᱦ ᱨᱮᱫᱚ ᱵᱮᱥᱤᱨᱠᱟᱨ ᱡᱚᱱᱚᱢ ᱡᱚᱱᱚᱢ ᱟᱨ ᱥᱟᱠᱟᱢ ᱟᱞᱚᱢ ᱚᱲᱮᱡᱟ ᱯᱷᱤᱞᱢ ᱠᱷᱚᱱ ᱜᱮᱠᱚ ᱧᱟᱢ ᱟᱠᱟᱫᱼᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾